Music Creation. Hello, ᱫᱮᱞᱟ ᱵᱚᱱ, ᱟᱹᱰᱤ ᱦᱚᱲᱟᱜ ᱨᱤᱠᱩᱭᱮᱥᱴ ᱛᱟᱦᱮᱸ ᱠᱟᱱᱟ, ᱛᱚ ᱡᱷᱚᱛᱚ ᱢᱟ ᱵᱟᱹᱧ ᱫᱚᱦᱚ ᱫᱟᱲᱮᱭᱟᱫᱟ᱾ ᱢᱤᱫᱴᱮᱱ ᱜᱤᱧ ᱪᱮᱥᱴᱟᱭᱮᱫᱼᱟ, ᱟᱸᱡᱚᱢ ᱛᱟᱵᱚᱱ ᱯᱮ᱾ ᱦᱚᱭᱛᱳ ᱟᱹᱰᱤ ᱦᱚᱲ ᱯᱮ ᱟᱸᱡᱚᱢ ᱟᱠᱟᱫᱼᱟ, ᱡᱟᱦᱟᱸᱭ ᱯᱮ ᱟᱸᱡᱚᱢ ᱟᱠᱟᱫᱼᱟ ᱩᱱᱠᱩ ᱞᱟᱹᱜᱤᱫ ᱦᱚᱧ ᱞᱟᱹᱭᱮᱫᱼᱟ, ᱟᱨ ᱡᱟᱦᱟᱸᱭ ᱠᱚ ᱵᱟᱯᱮ ᱟᱸᱡᱚᱢ ᱟᱠᱟᱫᱼᱟ ᱩᱱᱠᱩ ᱞᱟᱹᱜᱤᱫ ᱦᱚᱧ ᱞᱟᱹᱭᱮᱫᱼᱟ᱾ ᱫᱟᱹᱢᱩ᱾ ᱤᱭᱟᱹ, ᱟᱢ ᱜᱮᱥᱮ ᱯᱚᱭᱥᱟ ᱨᱮᱦᱚᱸ ᱵᱟᱢ ᱡᱳᱨ ᱧᱟᱢᱚᱜᱼᱟ, ᱵᱟᱢ ᱡᱳᱨ ᱧᱟᱢᱚᱜᱼᱟ, ᱵᱟᱢ ᱡᱳᱨ ᱧᱟᱢᱚᱜᱼᱟ, ᱵᱟᱢ ᱡᱳᱨ ᱧᱟᱢᱚᱜᱼᱟ᱾ ᱢᱮᱱᱠᱷᱟᱱ ᱱᱩᱭ ᱵᱟᱦᱟᱫᱩᱨ ᱵᱟᱥᱠᱮ ᱩᱡᱩᱱᱤ ᱞᱟᱹᱜᱤᱫ ᱛᱩᱞᱟᱹ ᱰᱟᱹᱰᱤ ᱫᱚ ᱱᱤᱛ ᱦᱚᱸ ᱵᱟᱝ ᱵᱮᱱᱟᱣ ᱟᱠᱟᱱᱟ, ᱵᱟᱝ ᱵᱮᱱᱟᱣ ᱟᱠᱟᱱᱟ, ᱵᱟᱝ ᱵᱮᱱᱟᱣ ᱟᱠᱟᱱᱟ, ᱵᱟᱝ ᱵᱮᱱᱟᱣ ᱟᱠᱟᱱᱟ, ᱵᱟᱝ ᱵᱮᱱᱟᱣ ᱟᱠᱟᱱᱟ᱾ ᱫᱟᱹᱢᱩᱭ ᱞᱟᱹᱭ ᱠᱮᱜᱼᱟ, ᱞᱟᱹᱭ ᱠᱮᱜᱼᱟ, ᱞᱟᱹᱭ ᱠᱮᱜᱼᱟ᱾ ᱰᱷᱟᱹᱣ ᱫᱟᱜ ᱫᱟᱨᱟᱭ, ᱫᱟᱜ ᱫᱟᱨᱟᱭ, ᱫᱟᱜ ᱫᱟᱨᱟᱭ᱾ ᱤᱭᱟᱹ ᱦᱮ ᱫᱟᱹᱢᱩ! ᱱᱚᱣᱟ ᱰᱷᱟᱹᱣ ᱫᱚ ᱤᱱᱠᱟᱹ ᱛᱮᱫᱚ ᱵᱟᱝ ᱯᱟᱨᱚᱢ ᱪᱟᱞᱟᱜᱼᱟ ᱭᱟ᱾ ᱥᱟᱜᱚᱨ ᱟᱯᱟ ᱫᱟᱥᱚᱛᱤ ᱠᱤᱥᱠᱩᱣᱟᱜ ᱵᱚᱝᱥᱚ ᱵᱩᱱᱤᱭᱟᱹᱫ ᱦᱚᱸ ᱵᱩᱱᱤᱭᱟᱹᱫ ᱵᱚᱦᱮᱞ ᱤᱫᱤᱭᱟᱭ᱾ ᱫᱟᱥᱚᱛᱤ ᱠᱤᱥᱠᱩᱣᱟᱜ ᱠᱷᱟᱱᱫᱟᱱ ᱦᱚᱸ ᱟᱹᱛᱩ ᱟᱫᱚᱜᱼᱟ᱾ ᱛᱟᱞᱟ ᱫᱚᱨᱭᱟ ᱫᱟᱜ ᱨᱮ ᱨᱚᱦᱚᱲ ᱜᱚᱭᱴᱷᱟ ᱞᱮᱠᱟ ᱰᱚᱢᱵᱚᱞ ᱰᱚᱢᱵᱚᱞᱚᱜᱼᱟ᱾ ᱪᱟᱠᱟ ᱜᱩᱰᱨᱟᱹᱣ ᱞᱮᱱᱠᱷᱟᱱ ᱢᱚᱬᱮ ᱢᱚᱠᱟ, ᱜᱟᱹᱰᱤ ᱜᱩᱰᱨᱟᱹᱣ ᱞᱮᱱᱠᱷᱟᱱ ᱛᱩᱨᱩᱭ ᱢᱚᱠᱟ᱾ ᱟᱨ ᱱᱩᱭ ᱵᱟᱦᱟᱫᱩᱨ ᱵᱟᱥᱠᱮᱭᱟᱜ ᱛᱤ ᱨᱟᱠᱟᱵ ᱞᱮᱱᱠᱷᱟᱱ 12 ᱢᱚᱠᱟ, ᱵᱟᱨ ᱢᱚᱠᱟ, ᱵᱟᱨ ᱢᱚᱠᱟ, ᱵᱟᱨ ᱢᱚᱠᱟ᱾ ᱤᱭᱟᱹ ᱦᱮ ᱫᱟᱥᱨᱚᱛᱷᱤ᱾ ᱪᱟᱨᱠᱷᱟ ᱞᱮᱠᱟ ᱵᱟᱹᱧ ᱨᱟᱭ ᱨᱟᱭ ᱟᱠᱟᱫ ᱢᱮᱭᱟ ᱢᱮᱱᱠᱷᱟᱱ, ᱵᱟᱦᱟᱫᱩᱨ ᱵᱟᱥᱠᱮ ᱜᱤᱧ ᱵᱟᱝ ᱠᱟᱱᱟ, ᱜᱤᱧ ᱵᱟᱝ ᱠᱟᱱᱟ, ᱜᱤᱧ ᱵᱟᱝ ᱠᱟᱱᱟ᱾ ᱦᱮᱞᱳ, ᱫᱮᱞᱟ ᱵᱚᱱ ᱱᱤᱛᱚᱜ ᱟᱹᱞᱤᱧᱟᱜ ᱱᱚᱣᱟ ᱫᱚ ᱢᱩᱪᱟᱹᱫ ᱰᱟᱭᱞᱚᱜ᱾ ᱜᱟᱭᱟᱱ ᱧᱩᱛᱩᱢ ᱥᱟᱹᱜᱩᱱ ᱠᱩᱱᱟᱹᱢᱤ᱾ ᱥᱟᱹᱜᱩᱱ ᱠᱩᱱᱟᱹᱢᱤ ᱨᱮᱭᱟᱜ ᱫᱮᱞᱟ, ᱱᱚᱣᱟ ᱰᱟᱭᱞᱚᱜ ᱵᱚᱱ ᱟᱸᱡᱚᱢ ᱜᱚᱫ ᱞᱮᱜᱮ᱾ ᱵᱟᱦ ᱠᱩᱱᱟᱹᱢᱤ, ᱵᱟᱦ ᱠᱩᱱᱟᱹᱢᱤ, ᱵᱟᱦ ᱠᱩᱱᱟᱹᱢᱤ, ᱵᱟᱦ᱾ ᱚᱠᱚᱭ? ᱳ, ᱪᱤᱛᱨᱟᱹᱭ ᱟᱢ? ᱟᱹᱰᱤ ᱪᱮᱦᱨᱟᱢ ᱥᱮᱨᱮᱧ ᱠᱮᱜᱼᱟ᱾ ᱢᱚᱡᱽ ᱜᱮ, ᱟᱹᱰᱤ ᱨᱚᱢᱚᱡᱽ ᱜᱮ᱾ ᱵᱟᱢ ᱧᱮᱞᱮᱜᱼᱟ ᱟᱢᱟᱜ ᱥᱮᱨᱮᱧ ᱟᱸᱡᱚᱢ ᱛᱮ ᱡᱷᱟᱨᱱᱟ ᱫᱚ ᱚᱠᱟ ᱞᱮᱠᱟ ᱦᱟᱱᱟ ᱠᱟᱛᱟ ᱱᱟᱣᱟ ᱠᱟᱛᱟ ᱪᱷᱤᱞᱠᱟᱹ ᱪᱷᱤᱞᱠᱟᱹ ᱛᱟᱹᱠᱤᱡ ᱛᱟᱹᱯᱤᱧᱚᱜ ᱠᱟᱱᱟ, ᱛᱟᱹᱯᱤᱧᱚᱜ ᱠᱟᱱᱟ᱾ ᱟᱨ ᱱᱚᱛᱮ ᱫᱟᱨᱮ ᱱᱟᱹᱲᱤ ᱫᱷᱤᱨᱤ ᱫᱤᱲᱦᱟᱹ ᱠᱚᱦᱚᱸ ᱧᱮᱞ ᱢᱮᱥᱮ, ᱪᱮᱫ ᱞᱮᱠᱟ ᱫᱩᱦᱞᱟᱹ ᱫᱩᱦᱞᱤ ᱞᱮᱣᱮᱨ ᱠᱚᱫᱚᱨ ᱪᱷᱤᱞᱟᱹᱣ ᱦᱤᱞᱟᱹᱣ, ᱪᱷᱤᱞᱟᱹᱣ ᱦᱤᱞᱟᱹᱣ ᱠᱟᱱᱟ᱾ ᱪᱤᱛᱨᱟᱹᱭ, ᱟᱢ ᱟᱢᱟᱜ ᱰᱤᱸᱜᱟᱹᱨ ᱜᱮ ᱵᱟᱝ ᱪᱟᱵᱟ ᱞᱮᱱ ᱛᱟᱢᱟ᱾ ᱟᱹᱰᱤ ᱪᱮᱦᱨᱟᱢ ᱧᱮᱞᱚᱜ ᱠᱟᱱᱟ, ᱧᱮᱞᱚᱜ ᱠᱟᱱᱟ᱾ ᱥᱟᱹᱨᱤᱜᱮ ᱡᱮᱢᱚᱱ ᱞᱤᱞ ᱥᱮᱨᱢᱟ ᱞᱟᱯᱷᱟᱝ ᱨᱮᱜᱮ ᱠᱩᱱᱟᱹᱢᱤ ᱪᱟᱸᱫᱚ᱾ ᱠᱩᱱᱟᱹᱢᱤ ᱪᱟᱸᱫᱚ᱾ ᱢᱟ ᱤᱱᱠᱟᱹ ᱜᱮ, ᱤᱧ ᱫᱚᱧ ᱥᱮᱱ ᱞᱮᱱ ᱜᱮ᱾ ᱦᱟᱯᱮ ᱥᱮ ᱠᱩᱱᱟᱹᱢᱤ, ᱦᱟᱯᱮ ᱥᱮ ᱠᱩᱱᱟᱹᱢᱤ, ᱩᱱᱟᱹᱜ ᱞᱚᱜᱚᱱ ᱫᱚ ᱟᱞᱚ ᱥᱮᱢ ᱦᱟᱹᱥᱩᱨᱚᱜᱼᱟ᱾ ᱥᱟᱹᱨᱫᱤ ᱨᱚᱢᱚᱡᱽ ᱨᱟᱠᱟᱵ ᱟᱠᱟᱱ ᱚᱠᱛᱚ ᱨᱮᱜᱮ ᱟᱠᱷᱲᱟ ᱪᱟᱜ ᱮᱢ ᱯᱷᱟᱸᱜᱚᱲᱮᱜᱼᱟ, ᱦᱮᱸ? ᱵᱟᱝᱟ, ᱵᱟᱝᱟ᱾ ᱚᱲᱟᱜ ᱨᱮ ᱠᱟᱹᱴᱤᱡ ᱠᱟᱹᱢᱤ ᱠᱚ ᱛᱟᱦᱮᱸ ᱠᱟᱱᱟ ᱛᱚ, ᱚᱱᱟᱛᱤᱧ ᱞᱚᱜᱚᱱᱚᱜ ᱠᱟᱱ ᱛᱟᱦᱮᱸ ᱫᱚ᱾ ᱤᱧ ᱦᱚᱸᱛᱚ ᱵᱤᱞᱚᱢ ᱢᱟ ᱵᱟᱝ ᱥᱟᱱᱟᱧ ᱠᱟᱱᱟ, ᱠᱩᱱᱟᱹᱢᱤ᱾ ᱡᱩᱣᱟᱹᱱ ᱵᱮᱲᱟ ᱨᱮ ᱛᱮᱛᱟᱝ ᱡᱟᱞᱟᱛᱮ ᱯᱟᱹᱱᱤᱨ ᱯᱤᱭᱳ ᱞᱮᱠᱟ ᱵᱩᱨᱩ ᱥᱚᱸᱜᱷᱟ ᱠᱷᱚᱱᱟᱜ ᱩᱰᱟᱹᱣ ᱟᱬᱜᱚ ᱞᱮᱱᱟᱹᱧ ᱫᱩᱞᱟᱹᱲ ᱰᱟᱹᱰᱤ ᱠᱩᱧ ᱜᱷᱟᱴ ᱛᱮ᱾ ᱢᱮᱱᱠᱷᱟᱱ ᱛᱮᱛᱟᱝ ᱢᱮᱴᱟᱣ ᱞᱟᱦᱟᱨᱮ ᱟᱢ ᱫᱚᱢ ᱧᱤᱨ ᱵᱟᱹᱜᱤᱭᱟᱹᱧ ᱠᱟᱱᱟ᱾ ᱤᱧ ᱫᱚ ᱟᱫᱚᱧ ᱪᱤᱠᱟᱹ ᱢᱮᱛᱮ? ᱧᱩᱭ ᱢᱮᱥᱮ᱾ ᱚᱱᱟ ᱵᱚᱰᱮ ᱰᱟᱹᱰᱤ ᱠᱩᱧ ᱨᱮᱭᱟᱜ ᱫᱟᱜ ᱛᱮᱫᱚ ᱛᱮᱛᱟᱝ ᱢᱟᱨᱠᱚᱛᱚᱜ ᱛᱮ, ᱠᱚᱛᱚᱜ ᱛᱮ, ᱠᱚᱛᱚᱜ ᱛᱮ᱾ ᱟᱫᱚ ᱛᱚᱵᱮ? ᱟᱢᱟᱜ ᱚᱱᱟ ᱦᱮᱨᱢᱮᱫ ᱫᱤᱯᱤᱞ ᱡᱚᱲ ᱥᱩᱯᱟᱹᱲᱤ ᱨᱮᱭᱟᱜ ᱫᱟᱜ ᱵᱮᱜᱚᱨ ᱛᱮᱛᱟᱝ ᱜᱮ ᱵᱟᱝ ᱟᱯᱱᱟᱨᱚᱜᱼᱟ ᱠᱩᱱᱟᱹᱢᱤ, ᱠᱩᱱᱟᱹᱢᱤ, ᱠᱩᱱᱟᱹᱢᱤ᱾ ᱱᱮ ᱛᱚᱵᱮ ᱟᱛᱟᱝ ᱢᱮ, ᱫᱩᱞᱟᱢ ᱠᱟᱱᱟ᱾ ᱵᱟᱝᱟ, ᱵᱟᱝᱟ ᱠᱩᱱᱟᱹᱢᱤ, ᱤᱧ ᱫᱚ ᱚᱱᱟ ᱥᱩᱯᱟᱹᱲᱤ ᱨᱮᱜᱤᱧ ᱡᱮᱢᱵᱮᱫᱚᱜᱼᱟ᱾ ᱞᱟᱹᱭ ᱢᱮ ᱠᱩᱱᱟᱹᱢᱤ, ᱦᱚᱴᱚᱜ ᱫᱷᱟᱹᱵᱤᱡ ᱧᱩ ᱵᱷᱟᱜᱟᱣ ᱟᱹᱨᱤ ᱜᱮᱢ ᱡᱮᱢᱵᱮᱫ ᱦᱚᱪᱚᱣᱟᱹᱧᱟ? ᱵᱟᱝᱟ, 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 ᱡᱤᱛᱨᱟᱹ᱾ ᱤᱧᱟᱜ ᱯᱮᱨᱮᱡ ᱥᱩᱯᱟᱹᱨᱤ ᱫᱟᱜ ᱫᱚ ᱟᱞᱚᱢ ᱡᱮᱢᱵᱮᱫ ᱦᱚᱪᱚᱣᱟᱜ ᱛᱤᱧᱟ᱾ ᱮᱭ ᱡᱤᱛᱨᱟᱹ, ᱟᱢ ᱢᱟ ᱜᱤᱫᱽᱨᱟᱹ ᱞᱮᱠᱟᱢ ᱡᱟᱹᱨᱤ ᱠᱟᱱ ᱫᱚ᱾ ᱮ ᱠᱩᱱᱟᱹᱢᱤ, ᱮ ᱠᱩᱱᱟᱹᱢᱤ, ᱮ ᱠᱩᱱᱟᱹᱢᱤ, ᱟᱢᱮᱢ ᱡᱟᱹᱨᱤ ᱠᱟᱱᱟ ᱥᱮ ᱤᱧ, ᱦᱮᱸ? ᱪᱮᱞᱮ ᱠᱩᱱᱟᱹᱢᱤ, ᱡᱮᱢᱵᱮᱫᱚᱜ ᱟᱹᱧ? ᱵᱟᱝᱟ, ᱯᱮᱨᱮᱡ ᱥᱩᱯᱟᱹᱨᱤ ᱫᱟᱜ ᱫᱚ ᱟᱞᱚᱢ ᱡᱮᱢᱵᱮᱫ ᱦᱚᱪᱚᱣᱟᱜ ᱛᱤᱧᱟ᱾ ᱢᱟ ᱤᱱᱠᱟᱹ ᱜᱮ, ᱤᱧ ᱫᱚᱧ ᱥᱮᱱ ᱞᱮᱱ ᱜᱮ᱾ ᱦᱟᱯᱮ ᱥᱮ ᱠᱩᱱᱟᱹᱢᱤ, ᱢᱟᱥᱮ ᱞᱟᱹᱭ ᱢᱮ ᱠᱩᱱᱟᱹᱢᱤ, ᱢᱚᱴᱷᱮ ᱢᱟᱹᱨᱤᱭᱟᱹᱧ ᱡᱮᱢᱵᱮᱫ ᱞᱮᱱᱠᱷᱟᱱ ᱰᱟᱸᱰᱟ ᱨᱮ ᱥᱩᱯᱟᱹᱲᱤᱢ ᱦᱮᱨᱢᱮᱫ ᱩᱠᱩ ᱫᱟᱲᱮ ᱫᱟᱲᱮᱭᱟᱜᱼᱟ, ᱫᱟᱲᱮᱭᱟᱜᱼᱟ, ᱫᱟᱲᱮᱭᱟᱜᱼᱟ? ᱢᱟᱱᱮ? ᱵᱟᱢ ᱵᱩᱡᱷᱟᱹᱣ ᱞᱮᱜᱼᱟ, ᱵᱟᱢ ᱵᱩᱡᱷᱟᱹᱣ ᱞᱮᱜᱼᱟ, ᱵᱟᱢ ᱵᱩᱡᱷᱟᱹᱣ ᱞᱮᱜᱼᱟ᱾ ᱛᱷᱩᱝᱜᱤ, ᱛᱷᱩᱝᱜᱤ, ᱛᱷᱩᱝᱜᱤ᱾ ᱥᱟᱹᱨᱤᱜᱮ ᱠᱩᱱᱟᱹᱢᱤ, ᱟᱢ ᱫᱚ ᱥᱤᱭᱟᱱ ᱛᱷᱩᱝᱜᱽᱞᱤ ᱥᱮ ᱱᱟᱥᱮ ᱛᱷᱩᱝᱜᱽᱞᱤ, ᱦᱮᱸ? ᱛᱷᱩᱝᱜᱽᱞᱤ, ᱦᱮᱸ? ᱛᱷᱩᱝᱜᱽᱞᱤ, ᱦᱮᱸ? ᱢᱮᱱᱠᱷᱟᱱ ᱠᱩᱲᱤᱴᱟᱜ ᱢᱟᱛᱚ ᱫᱩᱸᱫᱷᱤ ᱞᱮᱠᱟ ᱢᱟ ᱵᱟᱢ ᱯᱚᱨᱚᱠᱚᱜᱼᱟ ᱛᱚ᱾ ᱟᱪᱪᱷᱟ, ᱦᱮᱸ ᱠᱩᱱᱟᱹᱢᱤ, ᱢᱚᱴᱷᱮ ᱢᱟᱹᱨᱤᱭᱟᱹᱧ ᱡᱮᱢᱵᱮᱫ ᱞᱮᱱᱠᱷᱟᱱ ᱟᱢᱟᱜ ᱦᱟᱨᱟ ᱛᱚᱨᱟ ᱡᱤᱭᱟᱹᱲ ᱰᱟᱺᱜᱩᱣᱟᱹ ᱯᱚᱦᱟᱲ ᱦᱚᱲᱢᱚ ᱡᱟᱦᱟᱸ ᱨᱮ ᱠᱷᱮᱨᱪᱚ ᱮᱢᱟᱱᱚᱜ ᱛᱟᱢ ᱛᱮ, ᱮᱢᱟᱱᱚᱜ ᱛᱟᱢ ᱛᱮ, ᱮᱢᱟᱱᱚᱜ ᱛᱟᱢ ᱛᱮ᱾ ᱵᱟᱝᱜᱮ᱾ ᱟᱫᱚ ᱛᱚᱵᱮ ᱫᱩᱞᱟᱹᱲ ᱜᱟᱵ ᱛᱮ ᱟᱢᱟᱜ ᱮᱥᱮᱞ ᱦᱚᱲᱢᱚ ᱜᱟᱵᱟᱣ ᱜᱟᱵ ᱮᱢᱟᱱᱚᱜ ᱛᱮ᱾ ᱵᱟᱝᱜᱮ᱾ ᱟᱫᱚ ᱛᱚᱵᱮ ᱟᱢᱤᱡ ᱡᱤᱣᱤ ᱡᱩᱨᱤ ᱫᱩᱞᱟᱹᱲᱤᱭᱟᱹ ᱯᱤᱯᱷᱟᱹ ᱥᱟᱹᱜᱩᱱ ᱡᱟᱦᱟᱸ ᱛᱤᱥᱮ ᱫᱚᱭᱚᱜ ᱮᱢᱟᱱᱚᱜᱼᱟ᱾ ᱪᱮᱫᱟᱜ? ᱞᱟᱡᱟᱣ ᱵᱚᱛᱚᱨ ᱠᱚᱫᱚ ᱵᱚᱞᱮᱢ ᱵᱩᱡᱷᱟᱹᱣᱮᱫᱼᱟ ᱥᱮ ᱵᱟᱝᱟ? ᱦᱟᱱᱟ ᱱᱚᱣᱟ 12ᱴᱤ ᱠᱟᱛᱷᱟ ᱢᱮᱛᱟᱹᱧ ᱠᱟᱱ ᱫᱚ᱾ ᱤᱧ ᱫᱚ ᱪᱮᱫ ᱟᱹᱯᱩᱢᱤᱡ ᱠᱟᱹᱲᱢᱤ ᱠᱚᱲᱟᱢ ᱧᱟᱢ ᱠᱤᱫᱤᱧᱟ? ᱟᱹᱛᱩ ᱠᱚᱲᱟ ᱦᱚᱭ, ᱟᱹᱛᱩ ᱠᱩᱲᱤ ᱥᱟᱶ ᱥᱟᱹᱜᱟᱹᱭ ᱵᱟᱢ ᱵᱟᱲᱟᱭ ᱠᱷᱟᱱ ᱤᱧ ᱟᱢ ᱴᱷᱮᱱ ᱠᱩᱞᱤ ᱡᱚᱝ ᱢᱮ ᱫᱩ᱾ ᱮ ᱠᱩᱱᱟᱹᱢᱤ, ᱮ ᱠᱩᱱᱟᱹᱢᱤ, ᱮ ᱠᱩᱱᱟᱹᱢᱤ᱾ ᱦᱟᱞᱮ ᱠᱟᱴᱟᱣ ᱠᱩᱞ ᱮᱸᱜᱟ ᱞᱮᱠᱟ ᱠᱷᱟᱹᱞᱤ ᱢᱟᱹᱞᱤ ᱛᱮᱫᱚ ᱪᱮᱫᱟᱜ ᱮᱢ ᱨᱟᱹᱜᱤᱜ ᱠᱟᱱᱟ, ᱦᱮᱸ? ᱠᱩᱱᱟᱹᱢᱤ, ᱤᱧ ᱠᱚ ᱵᱟᱯᱞᱟᱧ ᱞᱟᱹᱜᱤᱫ ᱵᱟᱰᱟᱭᱟᱢ? ᱵᱟᱰᱟᱭ ᱜᱮ᱾ ᱵᱟᱯᱞᱟᱧ ᱵᱷᱟᱸᱜᱚᱲ ᱟᱠᱟᱜᱼᱟ, ᱵᱟᱰᱟᱭᱟᱢ? ᱵᱟᱝᱟ ᱛᱚ᱾ ᱢᱮᱱᱠᱷᱟᱱ ᱪᱮᱫᱟᱜ? ᱡᱩᱫᱤᱧ ᱢᱮᱱᱟ, ᱟᱢ ᱠᱷᱟᱹᱛᱤᱨ, ᱟᱢ ᱠᱷᱟᱹᱛᱤᱨ, ᱟᱢ ᱠᱷᱟᱹᱛᱤᱨ, ᱟᱢ ᱠᱷᱟᱹᱛᱤᱨ᱾ ᱛᱚᱵᱮ ᱠᱷᱟᱱ ᱤᱧᱤᱧ ᱢᱮᱱᱟ, ᱟᱢ ᱫᱚ ᱟᱹᱰᱤ ᱢᱟᱨᱟᱝ ᱵᱟᱹᱲᱤᱡ ᱮᱢ ᱠᱟᱹᱢᱤ ᱟᱠᱟᱫᱼᱟ᱾ ᱪᱤᱠᱟᱹᱛᱮ ᱠᱩᱱᱟᱹᱢᱤ? ᱟᱢ ᱨᱮ ᱤᱧᱟᱹᱜ ᱜᱚᱨᱚᱡᱽ ᱛᱤᱥ ᱦᱚᱸ ᱵᱟᱝ ᱜᱚᱦᱚᱲ ᱠᱟᱱᱟ᱾ ᱟᱢ ᱨᱮ ᱥᱚᱦᱟᱜ ᱤᱧᱟᱹᱜ ᱛᱤᱥ ᱦᱚᱸ ᱵᱟᱝ ᱥᱮᱛᱮᱧᱚᱜᱼᱟ᱾ ᱠᱩᱱᱟᱹᱢᱤ᱾ ᱛᱤᱨᱮ ᱟᱞᱚᱢ ᱥᱟᱵᱤᱧᱟ ᱢᱮᱛᱟᱢ ᱠᱟᱹᱱᱟᱹᱧ᱾ ᱤᱧᱟᱹᱜ ᱠᱩᱠᱢᱩ ᱟᱞᱚᱢ ᱵᱷᱟᱸᱜᱚᱲ ᱛᱤᱧᱟ ᱠᱩᱱᱟᱹᱢᱤ᱾ ᱛᱤ ᱟᱲᱟᱜ ᱠᱟᱛᱮ ᱢᱮᱛᱟᱢ ᱠᱟᱱᱟ᱾ ᱠᱩᱱᱟᱹᱢᱤ, ᱟᱢ ᱵᱮᱜᱚᱨ ᱵᱟᱹᱧ ᱵᱟᱧᱪᱟᱜᱼᱟ ᱠᱩᱱᱟᱹᱢᱤ᱾ ᱛᱤ ᱟᱲᱟᱜ ᱠᱟᱛᱮ ᱢᱮᱛᱟᱢ ᱠᱟᱱᱟ᱾ ᱟᱨ ᱵᱟᱝᱠᱷᱟᱱ᱾ ᱠᱩᱱᱟᱹᱢᱤ, ᱤᱧ ᱴᱷᱮᱱ ᱵᱟᱢ ᱡᱟᱶᱟᱭᱚᱜ ᱜᱮᱭᱟ? ᱱᱚᱣᱟ ᱡᱚᱱᱚᱢ ᱨᱮ ᱵᱟᱝᱟ, ᱟᱢ ᱫᱚ ᱛᱤᱥ ᱦᱚᱸ ᱚᱠᱟ ᱡᱚᱱᱚᱢ ᱨᱮᱦᱚᱸ ᱟᱞᱚᱢ ᱟᱥᱚᱜᱼᱟ᱾ ᱤᱛᱩᱫ ᱟᱢ ᱠᱷᱟᱱᱤᱧ᱾ ᱢᱤᱫ ᱵᱮᱲᱟ ᱞᱟᱹᱜᱤᱫ ᱡᱟᱶᱟᱭᱚᱜᱼᱟ᱾ ᱤᱱᱟᱹ ᱛᱟᱭᱚᱢ? ᱛᱷᱟᱹᱨᱤ ᱫᱟᱠᱟ ᱨᱮ ᱵᱤᱥ ᱮᱢ ᱠᱟᱛᱮᱧ ᱜᱚᱡ ᱢᱮᱭᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱜᱚᱡ ᱠᱷᱟᱱᱤᱧ ᱜᱩᱡᱩᱜᱼᱟ, ᱠᱷᱟᱱᱤᱧ ᱜᱩᱡᱩᱜᱼᱟ, ᱠᱷᱟᱱᱤᱧ ᱜᱩᱡᱩᱜᱼᱟ᱾ ᱮᱱᱛᱮ ᱨᱮᱦᱚᱸ ᱢᱤᱫ ᱵᱮᱲᱟ ᱜᱟᱱ ᱫᱚ ᱟᱢ ᱡᱟᱶᱟᱭᱤᱧ ᱛᱤᱸᱜᱩᱱ ᱜᱮᱭᱟ᱾ ᱢᱮᱱ, ᱢᱮᱱ, ᱚᱪᱚᱜ ᱠᱟᱛᱮ ᱢᱮᱛᱟᱢ ᱠᱟᱱᱟ᱾ ᱚᱪᱚᱜ ᱠᱟᱛᱮ ᱢᱮᱛᱟᱢ ᱠᱟᱱᱟ᱾ ᱟᱨ ᱵᱟᱝᱠᱷᱟᱱ ᱫᱤᱯᱤᱞ ᱞᱮᱠᱟ ᱯᱮᱨᱮᱡ ᱴᱷᱤᱞᱤ ᱪᱚᱴ ᱵᱚᱦᱚᱜ ᱨᱮ ᱠᱮᱴᱮᱡ ᱟᱬᱜᱚ ᱟᱢᱟ᱾ ᱠᱩᱱᱟᱹᱢᱤ, ᱠᱩᱱᱟᱹᱢᱤ, ᱠᱩᱱᱟᱹᱢᱤ᱾ ᱪᱤᱛᱨᱟᱹᱭ ᱵᱟᱹᱵᱩ, ᱥᱤ ᱠᱟᱛᱮᱢ ᱛᱷᱩ ᱦᱚᱴᱚ ᱟᱫᱮᱭᱟ, ᱛᱷᱩ ᱦᱚᱴᱚ ᱟᱫᱮᱭᱟ᱾ ᱢᱮᱱᱠᱷᱟᱱ ᱱᱩᱭ ᱪᱤᱛᱨᱟᱹᱭ ᱫᱚ ᱪᱤᱛᱠᱟᱹᱨᱚᱜ ᱮ ᱵᱟᱰᱟᱭᱟ, ᱪᱤᱛᱠᱟᱹᱨᱚᱜ ᱮ ᱵᱟᱰᱟᱭᱟ᱾ ᱚᱠᱚᱭ ᱠᱷᱟᱹᱛᱤᱨ ᱟᱢ ᱛᱮᱦᱮᱧ ᱩᱱᱟᱹᱜ ᱮᱢ ᱞᱩᱯᱟᱹ ᱟᱠᱟᱱᱟ? ᱩᱱᱤ ᱥᱟᱹᱜᱩᱱᱤᱡ ᱵᱟᱹᱦᱩᱲᱤ ᱜᱮᱭᱟ, ᱵᱟᱹᱦᱩᱲᱤ ᱜᱮᱭᱟ᱾ ᱵᱟᱭ ᱫᱩᱲᱩᱵ ᱦᱚᱪᱚ ᱛᱟᱹᱵᱤᱱᱟ ᱟᱹᱵᱤᱱᱟᱜ ᱥᱟᱹᱜᱩᱱ ᱨᱮ ᱥᱤᱵᱤᱞ ᱠᱩᱠᱢᱩ᱾ ᱛᱷᱟᱹᱭᱟᱹ ᱞᱟᱹᱜᱩ ᱛᱟᱹᱵᱤᱱᱟ ᱟᱹᱵᱤᱱᱟᱜ ᱫᱩᱞᱟᱹᱲ, ᱟᱹᱵᱤᱱᱟᱜ ᱥᱚᱦᱟᱜ, ᱥᱚᱦᱟᱜ᱾ ᱢᱟ ᱛᱚᱵᱮ, ᱡᱚᱦᱟᱨ ᱜᱮ᱾ ᱟᱪᱪᱷᱟ, ᱴᱷᱤᱠ ᱜᱮᱭᱟ, ᱪᱚᱞᱚ, ᱥᱟᱱᱟᱢ ᱠᱚ᱾